ᱟᱠᱟᱥᱵᱟᱱᱤ ᱠᱳᱞᱠᱟᱛᱟ, 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱡᱮᱞᱮᱧ ᱰᱟᱦᱟᱨ ᱥᱮᱨᱮᱧ᱾ ᱥᱮᱨᱮᱧ ᱮᱫᱟ ᱠᱚ ᱤᱛᱤ ᱢᱩᱨᱢᱩ ᱟᱨ ᱥᱟᱶᱛᱮᱱ ᱠᱚ᱾ ᱤᱛᱤ ᱢᱩᱨᱢᱩ ᱟᱨ ᱥᱟᱶᱛᱮᱱ ᱠᱚᱣᱟᱜ ᱡᱮᱞᱮᱧ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱨᱮ ᱦᱚᱞᱟ ᱟᱨᱦᱚᱸ ᱱᱟᱣᱟ ᱠᱟᱛᱮ 86,432 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱩᱱᱠᱩ ᱦᱟᱞᱚ ᱱᱚᱣᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 40,23,179 ᱦᱩᱭ ᱮᱱᱟ᱾ ᱦᱚᱞᱟ ᱟᱨᱦᱚᱸ 1089 ᱡᱚᱱᱟ ᱠᱳᱨᱳᱱᱟ ᱨᱩᱜᱤ ᱠᱚ ᱜᱚᱡ ᱮᱱ ᱨᱮ ᱱᱚᱣᱟ ᱟᱡᱟᱨ ᱛᱮ ᱜᱚᱡ ᱮᱱ ᱠᱚᱣᱟᱜ ᱞᱮᱠᱷᱟ ᱦᱚᱸ ᱵᱟᱲᱦᱟᱣ ᱠᱟᱛᱮ 69,561 ᱦᱩᱭ ᱮᱱᱟ᱾ ᱛᱚᱵᱮ ᱫᱤᱥᱚᱢ ᱨᱮ ᱱᱤᱛ ᱦᱟᱹᱵᱤᱡ ᱛᱮ 31 ᱞᱟᱠᱷ ᱠᱷᱚᱱ ᱦᱚᱸ ᱵᱟᱹᱲᱛᱤ ᱨᱩᱜᱤ ᱠᱳᱵᱷᱤᱰ-19 ᱟᱡᱟᱨ ᱠᱷᱚᱱ ᱠᱚ ᱱᱟᱯᱟᱭ ᱟᱠᱟᱱᱟ᱾ ᱱᱚᱣᱟ ᱯᱚᱱᱚᱛ ᱨᱮ ᱱᱤᱛ ᱦᱟᱹᱵᱤᱡ ᱛᱮ 1,74,659 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱ ᱨᱮᱦᱚᱸ, ᱢᱮᱱᱠᱷᱟᱱ ᱩᱱᱠᱩ ᱢᱩᱫᱽᱨᱮ 1,47,553 ᱡᱚᱱᱟ ᱠᱳᱨᱳᱱᱟ ᱨᱩᱜᱤ ᱦᱚᱸᱠᱚ ᱱᱟᱯᱟᱭ ᱟᱠᱟᱱᱟ᱾ ᱱᱚᱛᱮ ᱱᱚᱣᱟ ᱯᱚᱱᱚᱛ ᱨᱮ ᱱᱟᱣᱟ ᱠᱟᱨᱛᱮ 2978 ᱡᱚᱱᱟ ᱠᱳᱵᱷᱤᱰ-19 ᱟᱡᱟᱨ ᱨᱮᱠᱚ ᱯᱟᱲᱟᱣ ᱟᱠᱟᱱᱟ ᱢᱮᱱᱛᱮ ᱦᱚᱲᱢᱚ ᱥᱟᱶᱟᱨ ᱫᱚᱯᱛᱚᱨᱟᱜ ᱥᱚᱫᱚᱨ ᱨᱤᱯᱳᱨᱴ ᱨᱮ ᱵᱟᱰᱟᱭ ᱟᱠᱟᱱᱟ᱾ ᱦᱚᱞᱟ ᱟᱨᱦᱚᱸ 58 ᱡᱚᱱᱟ ᱠᱳᱨᱳᱱᱟ ᱨᱩᱜᱤ ᱠᱚ ᱜᱚᱡ ᱮᱱ ᱨᱮ ᱱᱚᱣᱟ ᱯᱚᱱᱚᱛ ᱨᱮ ᱠᱳᱨᱳᱱᱟ ᱟᱡᱟᱨ ᱛᱮ ᱜᱚᱡ ᱮᱱ ᱠᱚᱣᱟᱜ ᱞᱮᱠᱷᱟ ᱵᱟᱲᱦᱟᱣ ᱠᱟᱛᱮ 3452 ᱦᱩᱭ ᱮᱱᱟ᱾ ᱫᱤᱥᱚᱢ ᱡᱟᱠᱟᱛ ᱨᱮ ᱠᱳᱵᱷᱤᱰ-19 ᱪᱷᱟᱨᱟᱜ ᱠᱟᱱ ᱚᱠᱛᱚ ᱨᱮ ᱯᱩᱞᱤᱥ ᱠᱟᱹᱢᱤᱭᱟᱹ ᱠᱚᱣᱟᱜ ᱱᱤᱨᱟᱹᱭ ᱢᱚᱱᱮᱛᱮ ᱠᱟᱢᱠᱟᱡᱽ ᱫᱚ ᱫᱤᱥᱩᱣᱟᱹ ᱢᱚᱱᱮᱨᱮ ᱡᱤᱭᱟᱹᱲ ᱜᱮ ᱛᱟᱦᱮᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱯᱩᱞᱤᱥ ᱠᱟᱹᱢᱤᱭᱟᱹ ᱠᱚᱣᱟᱜ ᱚᱱᱟ ᱠᱷᱟᱹᱠᱤ ᱩᱨᱫᱤ ᱤᱫᱤ ᱠᱟᱛᱮ ᱜᱚᱨᱚᱵᱚᱜ ᱞᱟᱹᱠᱛᱤ ᱠᱟᱱᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱢᱟᱨᱟᱝ ᱢᱚᱱᱛᱨᱤ ᱫᱚ IPS ᱯᱨᱚᱵᱮᱥᱚᱱᱟᱨ ᱠᱚ ᱥᱟᱶ ᱢᱤᱫ ᱵᱷᱤᱰᱤᱭᱳ ᱠᱚᱱᱯᱷᱟᱨᱮᱱᱥ ᱚᱠᱛᱮ ᱱᱚᱣᱟᱭ ᱢᱮᱱ ᱟᱠᱟᱫᱼᱟ᱾ ᱢᱮᱱ ᱛᱚᱨᱟ ᱞᱮᱠ ᱠᱟᱱᱟ, 28 ᱡᱚᱱᱟ ᱛᱤᱨᱞᱟᱹ ᱥᱟᱶᱛᱮ 131 ᱡᱚᱱᱟ IPS ᱯᱨᱚᱵᱮᱥᱚᱱᱟᱨ ᱯᱩᱞᱤᱥ ᱮᱠᱟᱰᱮᱢᱤ ᱨᱮ 2 ᱥᱮᱨᱢᱟ ᱨᱮᱭᱟᱜ ᱴᱨᱮᱱᱤᱝ ᱠᱚ ᱯᱩᱨᱟᱹᱣ ᱠᱮᱫᱼᱟ᱾ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱨᱟᱡᱽᱵᱷᱚᱵᱚᱱ ᱠᱷᱚᱱ ᱯᱩᱱ ᱠᱟᱹᱢᱤᱭᱟᱹ ᱥᱟᱦᱟ ᱞᱟᱹᱜᱤᱫ ᱯᱚᱱᱚᱛ ᱥᱚᱨᱠᱟᱨᱮ ᱦᱩᱠᱩᱢ ᱟᱠᱟᱣᱟᱫᱮᱭᱟ᱾ ᱛᱚᱸᱜᱮ ᱪᱟᱸᱫᱚ ᱫᱟᱨᱟᱠᱟᱱ 15 ᱢᱟᱹᱦᱤᱛ ᱵᱷᱤᱛᱨᱤ ᱨᱮ ᱱᱟᱣᱟᱱ ᱠᱟᱹᱢᱤᱭᱟᱹ ᱠᱳᱞ ᱦᱩᱭᱩᱜᱼᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱛᱚᱵᱮ ᱨᱟᱡᱽᱵᱷᱚᱵᱚᱱ ᱨᱮᱱ ᱜᱮ ᱵᱟᱨᱭᱟ ᱠᱟᱹᱢᱤᱭᱟᱹ ᱥᱟᱦᱟ ᱠᱟᱛᱮ ᱚᱠᱟᱨᱮ ᱠᱳᱞ ᱦᱩᱭᱩᱜᱼᱟ, ᱚᱱᱟ ᱤᱫᱤ ᱠᱟᱛᱮ ᱟᱱᱟᱴ ᱛᱮᱭᱟᱨ ᱟᱠᱟᱱᱟ᱾ ᱛᱮᱦᱮᱧ ᱫᱚ ᱢᱟᱪᱮᱫ ᱢᱟᱦᱟ᱾ ᱵᱷᱟᱨᱚᱛ ᱨᱮᱱ ᱢᱟᱨᱮᱱ ᱫᱤᱥᱚᱢ ᱜᱚᱢᱠᱮ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱᱟᱜ ᱡᱟᱱᱟᱢ ᱢᱟᱦᱟ᱾ ᱢᱟᱪᱮᱛ ᱢᱟᱦᱟ ᱞᱟᱥᱟᱲᱦᱮᱫ ᱛᱮ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ, ᱥᱚᱦᱚᱫ ᱫᱤᱥᱚᱢ ᱜᱚᱢᱠᱮ ᱢᱟᱱᱚᱛᱟᱱ ᱮᱢ ᱵᱷᱮᱝᱠᱟᱭᱟ ᱱᱟᱭᱰᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱫᱤᱥᱚᱢ ᱜᱚᱢᱠᱮ ᱢᱟᱱᱚᱛᱟᱱ ᱮᱢ ᱵᱷᱮᱝᱠᱟᱭᱟ ᱱᱟᱭᱰᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱠᱮᱱᱫᱨᱤᱭᱚ ᱥᱤᱠᱷᱱᱟᱹᱛ ᱢᱚᱱᱛᱨᱤ ᱢᱟᱱᱚᱛᱟᱱ ᱨᱚᱢᱮᱥ ᱯᱳᱠᱷᱨᱤᱭᱟᱞ ᱱᱤᱥᱟᱝᱠ ᱫᱤᱥᱚᱢ ᱨᱮᱱ ᱡᱷᱚᱛᱚ ᱢᱟᱪᱮᱛ ᱠᱚ ᱛᱷᱩᱢ ᱪᱟᱞᱟᱫ ᱠᱚᱣᱟ᱾ ᱱᱚᱣᱟ ᱯᱚᱱᱚᱛ ᱨᱮᱦᱚᱸ ᱢᱟᱪᱮᱛ ᱢᱟᱦᱟ ᱫᱚ ᱡᱚᱛᱷᱟᱛ ᱢᱟᱹᱱ ᱥᱟᱞᱟᱜ ᱢᱟᱱᱟᱣ ᱠᱟᱱᱟ᱾ ᱢᱩᱲ ᱟᱠᱷᱲᱟ ᱫᱚ ᱥᱟᱯᱲᱟᱣ ᱞᱮᱱᱟ ᱵᱤᱫᱷᱟᱱ ᱱᱚᱜᱚᱨ ᱨᱮ ᱦᱮᱱᱟᱜ ᱵᱤᱠᱟᱥ ᱵᱷᱚᱵᱚᱱ ᱨᱮ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ ᱱᱚᱣᱟ ᱢᱟᱦᱟ ᱞᱟᱥᱟᱲᱦᱮᱫ ᱛᱮ ᱢᱟᱪᱮᱛ ᱠᱚ ᱛᱷᱩᱢ ᱪᱟᱞᱟᱫ ᱠᱚᱣᱟ᱾ ᱫᱟᱨᱟᱭ ᱠᱟᱱ ᱥᱟᱹᱜᱩᱱ ᱢᱟᱦᱟ ᱠᱷᱚᱱ ᱮᱦᱚᱵᱚᱜ ᱠᱟᱱ ᱯᱚᱱᱚᱛ ᱵᱤᱫᱷᱟᱱ ᱥᱚᱵᱷᱟ ᱨᱮᱭᱟᱜ ᱠᱷᱟᱴᱚ ᱢᱟᱪᱷᱟ ᱫᱩᱯᱲᱩᱵ ᱨᱮ ᱠᱩᱯᱩᱞᱤ ᱛᱮᱞᱟ ᱥᱟᱶᱛᱮ ᱜᱟᱯᱟᱞᱢᱟᱨᱟᱣ ᱚᱠᱛᱚ ᱦᱚᱸ ᱵᱟᱝ ᱛᱟᱦᱮᱱᱟ ᱢᱮᱱᱛᱮ ᱜᱟᱞᱚᱪᱤᱭᱟᱹ ᱢᱟᱱᱚᱛᱟᱱ ᱵᱤᱢᱟᱱ ᱵᱚᱱᱫᱳᱯᱟᱫᱽᱫᱷᱟᱭ ᱢᱮᱱ ᱟᱠᱟᱫᱼᱟ᱾ ᱠᱚᱨᱳᱱᱟ ᱯᱚᱨᱤᱥᱛᱷᱤᱛᱤ ᱟᱨ ᱠᱚᱢ ᱚᱠᱛᱚ ᱠᱷᱟᱹᱛᱤᱨ ᱜᱮ ᱱᱚᱣᱟ ᱥᱟᱭᱵᱚᱥᱛᱚ ᱟᱠᱟᱱᱟ ᱢᱮᱱᱛᱮ ᱩᱱᱤ ᱢᱮᱱ ᱟᱠᱟᱫᱼᱟ᱾ ᱧᱩᱢ ᱛᱚᱨᱟ ᱞᱮᱠ ᱠᱟᱱᱟ, ᱛᱚᱸᱜᱮ ᱪᱟᱸᱫᱚ ᱫᱟᱨᱟᱭ ᱠᱟᱱ 9 ᱢᱟᱹᱦᱤᱛ ᱠᱷᱚᱱ ᱵᱟᱨᱥᱤᱧ ᱞᱟᱹᱜᱤᱫ ᱯᱚᱱᱚᱛ ᱵᱤᱫᱷᱟᱱ ᱥᱚᱵᱷᱟ ᱨᱮᱭᱟᱜ ᱫᱩᱯᱲᱩᱵ ᱮᱦᱚᱵᱚᱜ ᱠᱟᱛᱷᱟ ᱦᱮᱱᱟᱜᱼᱟ᱾ ᱠᱷᱚᱵᱚᱨ ᱠᱷᱟᱴᱚ ᱢᱟᱪᱷᱟᱛᱮ᱾ ᱯᱚᱪᱷᱤᱢ ᱢᱮᱫᱤᱱᱯᱩᱨ ᱡᱮᱞᱟ ᱨᱮ ᱠᱚᱨᱳᱱᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱵᱟᱲᱦᱟᱣ ᱟᱠᱟᱱᱟ᱾ ᱦᱚᱞᱟ ᱟᱨᱦᱚᱸ ᱱᱟᱣᱟ ᱠᱟᱛᱮ 155 ᱡᱚᱱᱟᱜ ᱠᱚᱨᱳᱱᱟ ᱨᱤᱯᱳᱨᱴ ᱯᱚᱡᱤᱴᱤᱵᱷ ᱟᱠᱟᱱᱟ᱾ ᱱᱚᱣᱟ ᱡᱮᱞᱟ ᱨᱮ ᱱᱤᱛ ᱦᱟᱹᱵᱤᱡ ᱛᱮ 51 ᱡᱚᱱᱟ ᱠᱚᱨᱳᱱᱟ ᱨᱩᱜᱤ ᱠᱚ ᱜᱚᱡ ᱟᱠᱟᱱᱟ᱾ ᱯᱩᱨᱩᱵ ᱵᱚᱨᱫᱷᱚᱢᱟᱱ ᱡᱮᱞᱟ ᱨᱮ ᱦᱚᱞᱟ ᱟᱨᱦᱚᱸ ᱱᱟᱣᱟ ᱠᱟᱛᱮ 89 ᱡᱚᱱᱟᱜ ᱠᱚᱨᱳᱱᱟ ᱟᱡᱟᱨ ᱥᱟᱵ ᱟᱠᱟᱱᱟ᱾ ᱱᱩᱠᱩ ᱦᱟᱞᱚᱛ ᱡᱮᱞᱟ ᱨᱮ ᱠᱚᱨᱳᱱᱟ ᱨᱩᱜᱤᱭᱟᱜ ᱞᱮᱠᱷᱟ ᱵᱟᱲᱦᱟᱣ ᱠᱟᱛᱮ 2794 ᱦᱩᱭ ᱮᱱᱟ᱾ ᱡᱮᱞᱟ ᱨᱮ ᱱᱤᱛ ᱦᱟᱹᱵᱤᱡ ᱛᱮ 43 ᱡᱚᱱᱟ ᱠᱚᱨᱳᱱᱟ ᱨᱩᱜᱤ ᱠᱚ ᱜᱚᱡ ᱟᱠᱟᱱᱟ᱾ ᱚᱱᱛᱮ ᱯᱩᱨᱩᱵ ᱢᱮᱫᱤᱱᱯᱩᱨ ᱡᱮᱞᱟ ᱨᱮ ᱱᱟᱣᱟ ᱠᱟᱛᱮ 157 ᱡᱚᱱᱟ ᱠᱚᱨᱳᱱᱟ ᱟᱡᱟᱨ ᱨᱮᱠᱚ ᱯᱟᱲᱟᱣ ᱟᱠᱟᱱᱟ᱾ ᱡᱮᱞᱟ ᱨᱮ ᱱᱤᱛ ᱦᱟᱹᱵᱤᱡ ᱛᱮ 70 ᱡᱚᱱᱟ ᱠᱚᱨᱳᱱᱟ ᱨᱩᱜᱤ ᱠᱚ ᱜᱚᱡ ᱟᱠᱟᱱᱟ᱾ ᱯᱩᱨᱩᱞᱤᱭᱟᱹ ᱡᱮᱞᱟ ᱨᱮ ᱱᱟᱣᱟ ᱠᱟᱛᱮ 61 ᱡᱚᱱᱟ ᱠᱚᱨᱳᱱᱟ ᱟᱡᱟᱨ ᱥᱟᱵ ᱟᱠᱟᱱᱟ᱾ ᱥᱤᱞᱤᱜᱩᱲᱤ ᱨᱮ ᱠᱚᱨᱳᱱᱟ ᱨᱮᱭᱟᱜ ᱫᱟᱯᱚᱴ ᱫᱚ ᱱᱟᱥᱮ ᱠᱚᱢ ᱟᱠᱟᱱᱟ᱾ ᱜᱩᱡᱩᱜ ᱞᱮᱠᱷᱟ ᱦᱚᱸ ᱠᱚᱢ ᱠᱟᱛᱮ 1.3 ᱥᱟᱭ ᱦᱤᱸᱥ ᱦᱩᱭ ᱟᱠᱟᱱᱟ᱾ ᱵᱤᱨᱵᱷᱩᱢ ᱡᱮᱞᱟ ᱨᱮ ᱦᱚᱞᱟ ᱟᱨᱦᱚᱸ 20 ᱡᱚᱱᱟ ᱠᱚᱨᱳᱱᱟ ᱨᱮ ᱯᱟᱲᱟᱣ ᱨᱮᱱᱟᱜ ᱠᱷᱚᱵᱚᱨ ᱧᱟᱢ ᱟᱠᱟᱱᱟ᱾ ᱡᱮᱞᱟ ᱨᱮ ᱱᱤᱛ ᱦᱟᱹᱵᱤᱡ ᱛᱮ 1946 ᱡᱚᱱᱟ ᱠᱚᱨᱳᱱᱟ ᱨᱮᱠᱚ ᱯᱟᱲᱟᱣ ᱟᱠᱟᱱ ᱨᱮᱦᱚᱸ, ᱢᱮᱱᱠᱷᱟᱱ 1750 ᱡᱚᱱᱟ ᱨᱩᱜᱤ ᱱᱚᱣᱟ ᱟᱡᱟᱨ ᱠᱷᱚᱱ ᱠᱚ ᱱᱟᱯᱟᱭ ᱟᱠᱟᱱᱟ᱾ ᱠᱮᱱᱫᱨᱤᱭᱚ ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱦᱚᱞᱟ ᱧᱤᱫᱟᱹ ᱢᱚᱥᱠᱳ ᱨᱮ ᱪᱤᱱ ᱫᱤᱥᱚᱢ ᱨᱮᱱ ᱫᱩᱜ ᱫᱟᱨᱟᱢ ᱢᱚᱱᱛᱨᱤ ᱩᱭ ᱯᱷᱮᱱᱡᱤ ᱥᱟᱶ ᱮ ᱫᱩᱲᱩᱵ ᱧᱟᱯᱟᱢ ᱞᱮᱱᱟ᱾ ᱯᱩᱨᱩᱵ ᱞᱟᱫᱟᱠᱷ ᱨᱮᱭᱟᱜ ᱥᱤᱢᱟᱹ ᱱᱟᱠᱷᱟ ᱮᱞᱟᱠᱟ ᱨᱮ ᱵᱟᱱᱟᱨ ᱫᱤᱥᱚᱢ ᱢᱩᱫᱽᱨᱮ ᱡᱟᱦᱟᱸ ᱞᱚᱞᱚ ᱩᱨᱜᱩᱢ ᱯᱚᱨᱤᱥᱛᱷᱤᱛᱤ ᱛᱮᱭᱟᱨ ᱟᱠᱟᱱᱟ, ᱚᱱᱟ ᱨᱟᱲᱮᱡ ᱫᱤᱥᱟᱹ ᱜᱮ ᱱᱚᱣᱟ ᱫᱩᱯᱲᱩᱵ ᱫᱚ ᱠᱟᱱᱟ ᱢᱮᱱᱛᱮ ᱵᱟᱲᱟᱭ ᱟᱠᱟᱱᱟ᱾ ᱟᱹᱠᱤᱱ ᱢᱩᱫᱽᱨᱮ ᱜᱟᱯᱟᱞᱢᱟᱨᱟᱣ ᱚᱠᱛᱚ ᱦᱚᱸ ᱚᱱᱟ ᱥᱟᱛᱟᱢ ᱥᱮᱱ ᱜᱮ ᱵᱟᱹᱲᱛᱤ ᱱᱚᱡᱚᱨ ᱮᱢ ᱟᱠᱟᱱᱟ᱾ ᱱᱮ ᱵᱮᱛᱟᱨ ᱠᱷᱚᱱ ᱫᱚ ᱟᱨᱦᱚᱸ ᱪᱟᱸᱫᱚ ᱨᱮᱭᱟᱜ ᱫᱚᱥᱟᱨ ᱟᱨ ᱯᱩᱱᱟᱜ ᱥᱚᱱᱤᱵᱟᱨ ᱵᱟᱫ ᱠᱟᱛᱮ ᱮᱴᱟᱜ ᱥᱚᱱᱤᱵᱟᱨ ᱵᱮᱝᱠ ᱡᱷᱤᱡ ᱛᱟᱦᱮᱱᱟ᱾ ᱠᱳᱨᱳᱱᱟ ᱟᱡᱟᱨ ᱪᱷᱟᱨᱟᱣ ᱠᱷᱟᱹᱛᱤᱨ ᱯᱟᱨᱚᱢᱮᱱ ᱡᱩᱞᱟᱭ ᱪᱟᱸᱫᱚ 20 ᱢᱟᱹᱦᱤᱛ ᱡᱟᱹᱨᱤ ᱞᱮᱱ ᱦᱩᱠᱩᱢᱱᱟᱢᱟ ᱞᱮᱠᱟ ᱛᱮᱜᱮ ᱪᱟᱸᱫᱚ ᱨᱮᱱᱟᱜ ᱡᱷᱚᱛᱚᱢ ᱥᱚᱱᱤ ᱟᱨ ᱨᱚᱵᱤᱵᱟᱨ ᱵᱮᱝᱠ ᱵᱚᱱᱫᱚ ᱛᱟᱦᱮᱸ ᱠᱟᱛᱷᱟ ᱪᱷᱟᱹᱴᱭᱟᱹᱨ ᱞᱮᱱᱟ᱾ ᱚᱱᱟ ᱞᱮᱠᱟ ᱛᱮᱜᱮ ᱠᱚᱱᱴᱮᱱᱢᱮᱱᱴ ᱡᱳᱱ ᱵᱟᱦᱨᱮ ᱨᱮ ᱦᱮᱱᱟᱜ ᱡᱷᱚᱛᱚᱢ ᱵᱮᱝᱠ ᱨᱮᱱᱟᱜ ᱪᱟᱸᱜᱟ ᱜᱮ ᱞᱟᱦᱟ ᱞᱮᱠᱟ ᱪᱟᱸᱫᱚ ᱨᱮᱭᱟᱜ ᱯᱳᱭᱞᱳ ᱟᱨ ᱛᱮᱥᱟᱨ ᱥᱚᱱᱤᱵᱟᱨ ᱡᱷᱤᱡ ᱥᱮ ᱠᱷᱩᱞᱟᱹ ᱜᱮ ᱛᱟᱦᱮᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱱᱤᱛᱚᱜ ᱟᱸᱡᱚᱢ ᱛᱟᱵᱚᱱ ᱯᱮ ᱠᱟᱹᱦᱱᱤ ᱥᱮᱨᱮᱧ᱾ ᱥᱮᱨᱮᱧ ᱮᱫᱟᱭ ᱥᱩᱱᱤᱞ ᱠᱩᱢᱟᱨ ᱥᱚᱨᱮᱱ᱾ ᱟᱢᱜᱮ ᱵᱟᱵᱟ ᱯᱤᱞᱪᱩ ᱦᱟᱲᱟᱢ, ᱟᱢᱜᱮ ᱱᱟᱭᱚ ᱯᱤᱞᱪᱩ ᱵᱩᱰᱷᱤ᱾ ᱡᱟᱱᱟᱢ ᱵᱟᱵᱟ ᱵᱤᱱ ᱡᱟᱱᱟᱢ ᱞᱤᱫᱤᱧ, ᱡᱮᱫ ᱜᱚ ᱵᱟᱵᱟ ᱵᱟᱝ ᱵᱮᱱ ᱮᱢᱟᱫᱤᱧ, ᱡᱮᱫ ᱜᱚ ᱵᱟᱵᱟ ᱵᱟᱝ ᱵᱮᱱ ᱮᱢᱟᱫᱤᱧ᱾ ᱟᱛᱱᱟ ᱥᱟᱠᱟᱢ ᱨᱮ ᱦᱚᱵᱚᱨ ᱠᱟᱛᱮ, ᱡᱮᱛᱮ ᱜᱚᱞᱤᱧ ᱮᱢᱟᱢ ᱠᱟᱱ, ᱡᱮᱛ ᱜᱚ ᱵᱟᱵᱟ ᱡᱟᱹᱛᱤ ᱠᱷᱮᱨᱣᱟᱞ ᱞᱮᱞᱮᱜᱮᱰ ᱫᱤᱥᱚᱢ ᱢᱮᱱᱟᱜ ᱛᱟᱢ᱾ ᱟᱢᱜᱮ ᱵᱟᱵᱟ ᱯᱤᱞᱪᱩ ᱦᱟᱲᱟᱢ, ᱟᱢᱜᱮ ᱱᱟᱭᱳ ᱯᱤᱞᱪᱩ ᱵᱩᱰᱷᱤ, ᱟᱢᱜᱮ ᱱᱟᱭᱳ ᱯᱤᱞᱪᱩ ᱵᱩᱰᱷᱤ᱾ ᱡᱟᱱᱟᱢ ᱵᱟᱵᱟ ᱵᱮᱱ ᱡᱟᱱᱟᱢ ᱞᱤᱫᱤ, ᱡᱮᱫᱠᱚ ᱵᱟᱵᱟ ᱵᱟᱝ ᱵᱮᱱ ᱮᱢᱟᱫᱤᱧ, ᱡᱮᱫᱠᱚ ᱵᱟᱵᱟ ᱵᱟᱝ ᱵᱮᱱ ᱮᱢᱟᱫᱤᱧ᱾ ᱠᱟᱹᱦᱱᱤ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱥᱩᱱᱤᱞ ᱠᱩᱢᱟᱨ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱟᱹᱴᱷᱩᱣᱟᱹ ᱟᱨ ᱢᱟᱪᱮᱫ ᱢᱩᱫᱽᱨᱮ ᱚᱠᱟ ᱞᱮᱠᱟᱱᱟᱜ ᱥᱟᱹᱜᱟᱹᱭ ᱞᱮᱠ ᱠᱟᱱᱟ᱾ ᱱᱚᱣᱟ ᱥᱟᱛᱟᱢ ᱵᱟᱵᱚᱛ ᱥᱟᱫᱷᱚᱱ ᱠᱩᱢᱟᱨ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱛᱮᱦᱮᱧ ᱫᱚ ᱥᱮᱯᱴᱮᱢᱵᱚᱨ ᱪᱟᱸᱫᱚ ᱨᱮᱱᱟᱜ 5 ᱢᱟᱹᱦᱤᱛ, ᱢᱟᱪᱮᱛ ᱢᱟᱦᱟ᱾ ᱚᱠᱚᱭ ᱠᱚᱫᱚ ᱜᱩᱨᱩ ᱢᱟᱦᱟ ᱦᱚᱸᱵᱚᱱ ᱞᱟᱹᱭ ᱜᱮᱭᱟ᱾ ᱱᱚᱣᱟ ᱫᱤᱥᱟᱹ ᱠᱟᱛᱮᱫ ᱜᱮ ᱛᱮᱦᱮᱧ ᱫᱚ ᱱᱮᱣᱛᱟ ᱦᱩᱭ ᱟᱠᱟᱱᱟ ᱢᱤᱫ ᱢᱟᱪᱮᱛ ᱢᱟᱱᱚᱛᱟᱱ ᱥᱟᱫᱷᱚᱱ ᱠᱩᱢᱟᱨ ᱢᱟᱱᱰᱤ᱾ ᱜᱚᱢᱠᱮ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱤᱧ ᱯᱟᱦᱴᱟ ᱠᱷᱚᱱ ᱦᱚᱸ ᱡᱚᱦᱟᱨ᱾ ᱢᱟᱱᱰᱤ ᱜᱚᱢᱠᱮ, ᱟᱢ ᱱᱚᱣᱟ ᱢᱟᱪᱮᱛ ᱠᱟᱹᱢᱤ ᱨᱮ ᱛᱤᱱ ᱫᱤᱱ ᱫᱷᱩᱨᱤᱭᱟᱹᱢ ᱠᱟᱹᱢᱤᱭᱮᱫᱟ? ᱤᱧ ᱫᱚ ᱱᱚᱣᱟ ᱢᱟᱪᱮᱛ ᱠᱟᱹᱢᱤ ᱛᱮᱦᱮᱧ 28 ᱥᱮᱨᱢᱟ ᱞᱮᱠᱟ ᱠᱟᱹᱢᱤ ᱦᱩᱭᱩᱜ ᱠᱟᱱ ᱛᱤᱧᱟᱹ᱾ ᱢᱟᱱᱰᱤ ᱜᱚᱢᱠᱮ, ᱱᱚᱜᱼᱚᱭ ᱢᱟᱪᱮᱛ ᱟᱨ ᱯᱟᱹᱴᱷᱩᱣᱟᱹ ᱠᱚ ᱛᱟᱞᱟᱨᱮ ᱪᱮᱫ ᱞᱮᱠᱟᱱ ᱥᱟᱹᱜᱟᱹᱭ ᱦᱩᱭ ᱞᱮᱠ ᱠᱟᱱᱟ? ᱢᱟᱪᱮᱛ ᱟᱨ ᱯᱟᱹᱴᱷᱩᱣᱟᱹ ᱠᱚ ᱛᱟᱞᱟᱨᱮ ᱥᱟᱹᱜᱟᱹᱭ ᱫᱚ ᱟᱹᱰᱤ ᱜᱟᱹᱦᱤᱨ, ᱟᱹᱰᱤ ᱥᱳᱨ, ᱟᱯᱟᱦᱚᱱ ᱞᱮᱠᱟ ᱦᱩᱭ ᱡᱟᱹᱨᱩᱲ ᱠᱟᱱᱟ᱾ ᱟᱪᱪᱷᱟ᱾ ᱮᱸᱰᱮᱠᱷᱟᱱ ᱜᱤᱫᱽᱨᱟᱹ ᱫᱚ ᱟᱭᱟᱜ ᱡᱟᱦᱟᱸ ᱞᱟᱹᱠᱛᱤ ᱛᱟᱭ, ᱟᱭᱟᱜ ᱡᱟᱦᱟᱸ ᱛᱮᱛᱟᱝ ᱛᱟᱭ, ᱥᱟᱱᱟ ᱨᱮᱱᱟᱜ, ᱵᱟᱰᱟᱭ ᱨᱮᱱᱟᱜ ᱥᱟᱱᱟ, ᱚᱱᱟ ᱫᱚ ᱟᱡ ᱨᱮᱱ ᱢᱟᱪᱮᱛ ᱴᱷᱮᱱ ᱠᱷᱩᱞᱟᱹ ᱢᱮᱞᱟᱭ ᱞᱟᱹᱭ ᱫᱟᱲᱮᱭᱟᱜᱼᱟ᱾ ᱟᱨ ᱢᱟᱪᱮᱛ ᱦᱚᱸ ᱩᱱᱤᱭᱟᱜ ᱚᱠᱟ ᱞᱮᱠᱟᱱ ᱥᱟᱱᱟ ᱛᱟᱭ, ᱚᱱᱠᱟ ᱞᱮᱠᱟ ᱜᱟᱭᱤᱰ ᱮ ᱮᱢ ᱫᱟᱲᱮᱭᱟᱭᱟ, ᱢᱮᱱᱢᱟ ᱚᱱᱠᱟ ᱞᱮᱠᱟ ᱯᱚᱨᱟᱢᱮᱥ ᱮ ᱮᱢ ᱫᱟᱲᱮᱭᱟᱭᱟ᱾ ᱢᱟᱪᱮᱫ ᱫᱚ ᱯᱟᱹᱴᱷᱩᱣᱟᱹ ᱴᱷᱮᱱ ᱱᱚᱝᱠᱟ ᱦᱩᱭ ᱡᱟᱹᱨᱩᱲ ᱠᱟᱱᱟ ᱡᱮ ᱩᱱᱤ ᱫᱚ ᱯᱟᱹᱴᱷᱩᱣᱟᱹ ᱨᱮᱱ ᱡᱚᱛᱷᱟᱛ, ᱢᱮᱱᱢᱟ ᱯᱷᱨᱮᱱᱰ, ᱯᱷᱤᱞᱳᱡᱚᱯᱷᱟᱨ ᱮᱱᱰ ᱜᱟᱭᱤᱰ ᱮ ᱦᱩᱭᱩᱜ ᱢᱟ᱾ ᱯᱟᱹᱴᱷᱩᱣᱟᱹ ᱫᱚ ᱢᱟᱪᱮᱫ ᱴᱷᱮᱱ ᱵᱤᱱ ᱫᱤᱜᱽᱫᱷᱟᱹ ᱛᱮ, ᱵᱤᱱ ᱵᱚᱛᱚᱨ ᱛᱮ ᱟᱭᱟᱜ ᱥᱟᱱᱟᱢ ᱞᱮᱠᱟᱱ ᱠᱟᱛᱷᱟᱭ ᱞᱟᱹᱭ ᱫᱟᱲᱮᱭᱟᱜᱼᱟ᱾ ᱮᱸᱰᱮᱠᱷᱟᱱ ᱜᱮ ᱢᱟᱪᱮᱫ ᱦᱚᱸ ᱩᱱᱤᱭᱟᱜ ᱚᱠᱟ ᱞᱮᱠᱟᱱ ᱡᱟᱹᱨᱩᱲ ᱛᱟᱭ, ᱚᱱᱟ ᱡᱟᱹᱨᱩᱲ ᱞᱮᱠᱟᱛᱮ ᱯᱚᱨᱟᱢᱮᱥ ᱮ ᱮᱢᱟᱭᱟ ᱟᱨ ᱟᱹᱰᱤ ᱫᱩᱞᱟᱹᱲ ᱥᱟᱞᱟᱜ ᱮ ᱥᱤᱠᱷᱟᱹᱣᱮᱭᱟ᱾ ᱱᱚᱝᱠᱟᱱ ᱥᱟᱹᱜᱟᱹᱭ ᱜᱮ ᱯᱟᱹᱴᱷᱩᱣᱟᱹ ᱟᱨ ᱢᱟᱪᱮᱫ ᱢᱩᱫᱽᱨᱮ ᱦᱩᱭ ᱡᱟᱹᱨᱩᱲ ᱠᱟᱱᱟ᱾ ᱯᱟᱹᱴᱷᱩᱣᱟᱹ ᱠᱚ ᱪᱮᱛᱟᱱ ᱢᱟᱪᱮᱫ ᱠᱚ ᱪᱮᱫ ᱞᱮᱠᱟᱱ ᱢᱟᱱᱚᱥᱤᱠᱚᱛᱟᱢ ᱧᱮᱞ ᱮᱫᱟ? ᱯᱟᱹᱴᱷᱩᱣᱟᱹ ᱠᱚ ᱪᱮᱛᱟᱱ ᱢᱟᱪᱮᱫ ᱠᱚᱣᱟᱜ ᱢᱟᱱᱚᱥᱤᱠᱚᱛᱟ ᱫᱚ ᱞᱟᱦᱟ ᱠᱷᱚᱱ ᱜᱮ ᱢᱚᱡᱽ ᱜᱮᱭᱟ, ᱢᱮᱱᱢᱟ ᱩᱱᱠᱩ ᱫᱚ ᱯᱟᱹᱴᱷᱩᱣᱟᱹ ᱮᱢᱚᱜ ᱥᱟᱱᱟᱭᱮᱫ ᱠᱚᱣᱟ, ᱩᱱᱠᱩ ᱫᱚ ᱡᱚᱛᱷᱟᱛ ᱰᱟᱦᱟᱨ ᱛᱮ ᱩᱫᱩᱜ ᱥᱟᱱᱟᱭᱮᱫ ᱠᱚᱣᱟ᱾ ᱢᱮᱱᱠᱷᱟᱱ ᱚᱱᱠᱟ ᱞᱮᱠᱟ ᱯᱟᱹᱴᱷᱩᱣᱟᱹ, ᱢᱮᱱᱢᱟ ᱜᱩᱨᱩ ᱢᱟ ᱟᱢᱫᱟ ᱠᱚ ᱧᱟᱢᱚᱜ, ᱚᱱᱠᱟ ᱞᱮᱠᱟ ᱪᱮᱞᱟ ᱧᱟᱢ ᱫᱚ ᱟᱱᱟᱴ ᱜᱮᱭᱟ᱾ ᱢᱮᱱᱢᱟ ᱱᱤᱭᱟᱹ ᱚᱠᱛᱚ ᱨᱮ ᱢᱟᱪᱮᱫ ᱠᱚᱴᱷᱮᱱ ᱫᱚ ᱱᱚᱝᱠᱟᱱ ᱯᱟᱹᱴᱷᱩᱣᱟᱹ ᱧᱟᱢ ᱫᱚ ᱟᱸᱴ ᱜᱮᱭᱟ᱾ ᱢᱮᱱᱢᱟ ᱡᱟᱦᱟᱸᱭ ᱫᱚ ᱢᱟᱱᱟᱣ ᱵᱟᱛᱟᱣ, ᱜᱩᱨᱩ ᱞᱮᱠᱟ ᱢᱟᱱᱟᱣ, ᱱᱚᱝᱠᱟᱱ ᱢᱚᱱᱮᱭᱟᱱ ᱜᱤᱫᱽᱨᱟᱹ ᱫᱚ ᱠᱚᱢ ᱜᱮᱠᱚ ᱧᱮᱞᱚᱜᱼᱟ᱾ ᱮᱱᱦᱚᱸ ᱡᱟᱦᱟᱸᱭᱟᱜ ᱜᱚᱨᱚᱡᱽ ᱢᱮᱱᱟᱜ ᱛᱟᱭ, ᱥᱮᱬᱟ ᱨᱮᱭᱟᱜ ᱜᱚᱨᱚᱡᱽ ᱢᱮᱱᱟᱜ ᱛᱟᱭ, ᱵᱟᱲᱟᱭ ᱨᱮᱭᱟᱜ ᱜᱚᱨᱚᱡᱽ ᱢᱮᱱᱟᱜ ᱛᱟᱭ, ᱚᱱᱠᱟᱱ ᱯᱟᱹᱴᱷᱩᱣᱟᱹ ᱢᱚᱱᱮ ᱫᱚ ᱩᱱᱠᱩ ᱪᱮᱛᱟᱱ ᱢᱟᱱᱚᱛ ᱫᱚ ᱢᱮᱱᱟᱜ ᱜᱮᱛᱟ ᱠᱚᱣᱟ᱾ ᱱᱚᱜᱼᱚᱭ ᱡᱮᱢ ᱞᱟᱹᱭ ᱠᱮᱫᱟ, ᱯᱟᱹᱴᱷᱩᱣᱟᱹ ᱪᱮᱛᱟᱱ ᱢᱟᱪᱮᱫ ᱠᱚᱣᱟᱜ ᱪᱮᱫ ᱞᱮᱠᱟ ᱢᱟᱱᱚᱥᱤᱠᱚᱛᱟ, ᱚᱱᱠᱟ ᱜᱮ ᱛᱟᱦᱚᱞᱮ ᱢᱟᱪᱮᱫ ᱠᱚ ᱪᱮᱛᱟᱱ ᱯᱟᱹᱴᱷᱩᱣᱟᱹ ᱠᱚᱣᱟᱜ ᱢᱟᱹᱱ ᱪᱮᱫ ᱞᱮᱠᱟᱢ ᱧᱮᱞ ᱮᱫᱟ? ᱟᱨ ᱱᱤᱛᱚᱝ ᱫᱚ ᱚᱱᱟ ᱢᱟᱹᱱ ᱠᱟᱛᱷᱟ ᱛᱮᱫᱚ ᱠᱟᱹᱴᱤᱡ ᱫᱚ ᱜᱟᱹᱦᱤᱨ ᱧᱚᱜ ᱪᱟᱞᱟᱜ ᱦᱩᱭᱩᱜᱼᱟ᱾ ᱢᱮᱱᱢᱟ ᱱᱚᱣᱟ ᱢᱟᱹᱱ ᱮᱢ ᱫᱚ ᱤᱧ ᱫᱚ ᱵᱟᱨ ᱞᱮᱠᱟᱧ ᱧᱮᱞ ᱮᱫᱟ ᱱᱤᱛᱚᱝ ᱫᱚ᱾ ᱡᱮᱞᱮᱠᱟ ᱩᱱᱠᱩ ᱫᱚ ᱡᱟᱦᱟᱸᱭ ᱯᱟᱹᱴᱷᱩᱣᱟᱹ ᱞᱟᱛᱟᱨ ᱪᱟᱱᱟᱪ ᱠᱷᱚᱱ ᱢᱚᱡᱽ ᱞᱮᱠᱟ ᱠᱚ ᱯᱟᱲᱦᱟᱣ ᱦᱮᱡ ᱟᱠᱟᱱᱟ, ᱢᱮᱱᱢᱟ ᱯᱟᱲᱦᱟᱣ ᱨᱮ ᱨᱟᱹᱥᱠᱟᱹ ᱠᱚ ᱧᱟᱢ ᱮᱫᱟ, ᱚᱱᱠᱟᱱ ᱯᱟᱹᱴᱷᱩᱣᱟᱹ ᱫᱚ ᱢᱟᱪᱮᱫ ᱠᱚ ᱪᱮᱛᱟᱱ ᱢᱟᱱᱚᱛ ᱟᱨ ᱫᱩᱞᱟᱹᱲ ᱫᱚ ᱡᱟᱹᱥᱛᱤ ᱜᱮᱛᱟ ᱠᱚᱣᱟ᱾ ᱢᱮᱱᱠᱷᱟᱱ ᱱᱤᱛᱚᱝ ᱫᱚ ᱯᱟᱥ ᱯᱷᱮᱞ ᱟᱨ ᱱᱳ ᱰᱤᱴᱮᱱᱥᱚᱱ ᱯᱚᱞᱤᱥᱤ ᱠᱷᱟᱹᱛᱤᱨ ᱟᱢᱫᱟ ᱜᱤᱫᱽᱨᱟᱹ ᱜᱮ ᱞᱟᱛᱟᱨ ᱪᱟᱱᱟᱪ ᱨᱮ ᱵᱷᱟᱜᱮ ᱞᱮᱠᱟ ᱵᱟᱝ ᱠᱚ ᱯᱟᱲᱦᱟᱜ ᱠᱟᱱᱛᱮ, ᱟᱠᱷᱚᱨ ᱜᱮᱭᱟᱱ ᱦᱚᱸ ᱵᱷᱟᱜᱮ ᱞᱮᱠᱟ ᱵᱟᱝ ᱦᱩᱭᱩᱜ ᱠᱟᱱ ᱛᱟᱠᱚ ᱛᱮ, ᱩᱱᱠᱩ ᱫᱚ ᱥᱮᱨᱢᱟ ᱥᱮᱨᱢᱟ ᱪᱮᱛᱟᱱ ᱠᱞᱟᱥ ᱥᱮᱫ ᱠᱚ ᱨᱟᱠᱟᱵ ᱪᱟᱞᱟᱜ ᱠᱟᱱᱟ, ᱢᱮᱱᱠᱷᱟᱱ ᱵᱷᱟᱜᱮ ᱞᱮᱠᱟ ᱫᱚ ᱵᱟᱝ ᱠᱚ ᱵᱟᱰᱟᱭ ᱫᱟᱲᱮᱭᱟᱜ ᱠᱟᱱᱟ᱾ ᱚᱱᱟᱛᱮ ᱯᱟᱲᱦᱟᱣ ᱨᱮ ᱨᱟᱹᱥᱠᱟᱹ ᱦᱚᱸ ᱵᱟᱝ ᱠᱚ ᱵᱩᱡᱷᱟᱹᱣ ᱮᱫᱟ, ᱜᱚᱨᱚᱡᱽ ᱦᱚᱸ ᱵᱟᱝ ᱠᱚ ᱟᱴᱠᱟᱨ ᱮᱫᱟ᱾ ᱟᱨ ᱚᱱᱟ ᱨᱮᱱᱟᱜ ᱚᱨᱥᱚᱝ ᱞᱮᱠᱟᱛᱮ ᱢᱟᱪᱮᱫ ᱠᱚ ᱪᱮᱛᱟᱱ ᱢᱟᱱᱟᱣ ᱦᱚᱸ ᱟᱡ ᱟᱡ ᱛᱮᱜᱮ ᱩᱱᱠᱩᱣᱟᱜ ᱪᱟᱵᱟᱜ ᱠᱟᱱ ᱛᱟᱠᱚᱣᱟ᱾ ᱠᱚᱢ ᱦᱤᱡᱩᱜ ᱠᱟᱱᱟ᱾ ᱠᱚᱢ ᱦᱤᱡᱩᱜ ᱠᱟᱱ ᱛᱟᱠᱚᱣᱟ᱾ ᱟᱹᱰᱤ ᱫᱩᱠ ᱨᱮᱱᱟᱜ ᱠᱟᱛᱷᱟᱢ ᱞᱟᱹᱭ ᱥᱚᱫᱚᱨ ᱠᱮᱫᱟ, ᱢᱟᱱᱰᱤ ᱜᱚᱢᱠᱮ᱾ ᱛᱟᱦᱚᱞᱮ ᱱᱚᱜᱼᱚᱭ ᱱᱟᱯᱟᱭ ᱥᱟᱹᱜᱟᱹᱭ ᱪᱮᱫ ᱞᱮᱠᱟ ᱠᱟᱛᱮ ᱛᱮᱭᱟᱨ ᱜᱟᱱᱚᱜᱼᱟ? ᱯᱟᱹᱴᱷᱩᱣᱟᱹ ᱟᱨ ᱢᱟᱪᱮᱫ ᱠᱚ ᱢᱩᱫᱽᱨᱮ ᱱᱟᱯᱟᱭ ᱥᱟᱹᱜᱟᱹᱭ ᱛᱮᱭᱟᱨ, ᱜᱟᱹᱞᱤᱢ ᱦᱚᱸ ᱥᱚᱪᱮᱛᱚᱱ ᱦᱩᱭ ᱡᱟᱹᱨᱩᱲ ᱠᱟᱱᱟ᱾ ᱜᱟᱹᱞᱤᱢ ᱡᱩᱫᱤ ᱥᱚᱪᱮᱛᱚᱱᱚᱜ ᱟᱭ, ᱮᱸᱰᱮᱠᱷᱟᱱ ᱜᱤᱫᱽᱨᱟᱹᱣᱟᱜ ᱚᱞᱚᱜ ᱨᱮ ᱩᱱᱤ ᱛᱩᱱᱠᱷᱤ ᱛᱚᱞᱟᱥᱮ ᱫᱚᱦᱚᱭᱟ᱾ ᱟᱨ ᱩᱱᱤ ᱜᱤᱫᱽᱨᱟᱹ ᱚᱞᱚᱜ ᱨᱮ ᱨᱟᱹᱥᱠᱟᱹᱭ ᱧᱟᱢ ᱞᱮᱠᱷᱟᱱ, ᱮᱸᱰᱮᱠᱷᱟᱱ ᱜᱮ ᱩᱱᱤ ᱵᱩᱡᱽ ᱫᱟᱲᱮᱭᱟᱜᱼᱟᱭ ᱡᱮ ᱱᱩᱭ ᱢᱟᱪᱮᱫ ᱦᱚᱛᱮᱡ ᱛᱮᱜᱮ ᱥᱮ ᱱᱩᱠᱩ ᱢᱟᱪᱮᱫ ᱦᱚᱛᱮᱡ ᱛᱮᱜᱮ ᱤᱧ ᱫᱚ ᱱᱟᱯᱟᱭ ᱰᱟᱦᱟᱨ ᱥᱮᱫ ᱤᱧ ᱰᱟᱦᱟᱨᱟᱜ ᱠᱟᱱᱟ᱾ ᱟᱡ ᱟᱡ ᱛᱮᱜᱮ ᱮᱸᱰᱮᱠᱷᱟᱱ ᱫᱚ ᱩᱱᱤᱭᱟᱜ ᱟᱨ ᱢᱟᱪᱮᱫ ᱠᱤᱱᱟᱜ ᱥᱟᱹᱜᱟᱹᱭ ᱫᱚ ᱫᱤᱱ ᱫᱤᱱ ᱛᱮ ᱱᱟᱯᱟᱭ ᱥᱮᱫ ᱪᱟᱞᱟᱜᱼᱟ᱾ ᱢᱮᱱᱢᱟ ᱯᱟᱹᱴᱷᱩᱣᱟᱹᱣᱟᱜ ᱥᱤᱠᱷᱱᱟᱹᱛ ᱫᱟᱲᱮ ᱡᱩᱫᱤ ᱡᱚᱛᱷᱟᱛ ᱞᱮᱠᱟ ᱢᱟᱪᱮᱫ ᱮ ᱦᱟᱨᱟ ᱵᱩᱨᱩ ᱫᱟᱲᱮᱭᱟᱜᱼᱟ, ᱮᱸᱰᱮᱠᱷᱟᱱ ᱫᱚ ᱩᱱᱠᱤᱱ ᱢᱩᱫᱽ ᱨᱮᱱᱟᱜ ᱥᱟᱹᱜᱟᱹᱭ ᱫᱚ ᱫᱤᱱ ᱫᱤᱱ ᱛᱮ ᱱᱟᱯᱟᱭ ᱥᱮᱫ ᱜᱮ ᱪᱟᱞᱟᱜᱼᱟ᱾ ᱛᱚ ᱞᱟᱹᱭᱟᱠᱚ, ᱢᱟᱪᱮᱫ ᱠᱚᱜᱮ ᱯᱟᱹᱴᱷᱩᱣᱟᱹ ᱨᱮᱱ ᱫᱚᱥᱟᱨ ᱚᱵᱷᱤᱵᱷᱟᱵᱚᱠ ᱥᱮ ᱜᱟᱹᱞᱤᱢ ᱠᱟᱱᱟ ᱠᱚ᱾ ᱟᱢᱟᱜ ᱦᱩᱫᱤᱥ ᱫᱚ ᱚᱠᱟ ᱞᱮᱠᱟ? ᱱᱚᱣᱟ ᱠᱟᱛᱷᱟ ᱫᱚ ᱟᱹᱰᱤ ᱡᱚᱛᱷᱟᱛ ᱠᱟᱛᱷᱟ ᱠᱟᱱ ᱜᱮᱭᱟ᱾ ᱯᱟᱹᱴᱷᱩᱣᱟᱹ ᱫᱚ ᱦᱟᱯᱛᱟ ᱨᱮᱭᱟᱜ ᱛᱩᱨᱩᱭ ᱢᱟᱦᱟ ᱟᱨ ᱫᱤᱱᱢᱟᱱ ᱨᱮᱭᱟᱜ ᱡᱟᱹᱥᱛᱤ ᱚᱠᱛᱚ ᱜᱮ ᱤᱛᱩᱱ ᱟᱥᱲᱟ ᱥᱮ ᱵᱤᱨᱫᱟᱹᱜᱟᱲ ᱨᱮᱠᱚ ᱛᱟᱦᱮᱱᱟ᱾ ᱯᱟᱹᱴᱷᱩᱣᱟᱹᱣᱟᱜ ᱵᱟᱰᱟᱭ ᱥᱟᱱᱟ, ᱞᱟᱸᱜᱟ ᱨᱮᱸᱜᱮᱡ, ᱥᱩᱠ ᱫᱩᱠ, ᱦᱚᱲᱢᱚ ᱨᱮᱭᱟᱜ ᱵᱩᱜᱤ ᱵᱟᱹᱲᱤᱡ, ᱥᱟᱱᱟᱢᱟᱜ ᱜᱮ ᱡᱩᱫᱤ ᱢᱟᱪᱮᱫ ᱵᱷᱟᱜᱮ ᱞᱮᱠᱟᱭ ᱛᱩᱱᱠᱷᱤ ᱛᱚᱞᱟᱥᱟ, ᱮᱸᱰᱮᱠᱷᱟᱱ ᱫᱚ ᱩᱱᱤ ᱫᱚ ᱚᱞᱚᱜ ᱡᱮᱞᱮᱠᱟᱭ ᱥᱮᱬᱟᱭᱟ, ᱢᱮᱱᱢᱟ ᱥᱟᱣᱩᱱᱰ ᱦᱮᱞᱛᱷ ᱜᱮ ᱦᱩᱭᱩᱜ ᱠᱟᱱᱟ ᱥᱟᱣᱩᱱᱰ ᱢᱟᱭᱤᱱᱰ ᱨᱮᱱᱟᱜ ᱩᱨᱩᱢ᱾ ᱟᱨ ᱥᱟᱣᱩᱱᱰ ᱢᱟᱭᱤᱱᱰ ᱡᱩᱫᱤ ᱛᱟᱦᱮᱱᱟ, ᱮᱸᱰᱮᱠᱷᱟᱱ ᱜᱮ ᱩᱱᱤ ᱯᱟᱹᱴᱷᱩᱣᱟᱹ ᱫᱚ ᱚᱞᱚᱜ ᱨᱮ ᱩᱫᱽᱜᱟᱹᱣ ᱮ ᱧᱟᱢᱟ, ᱨᱟᱹᱥᱠᱟᱹᱭ ᱟᱴᱠᱟᱨᱟ᱾ ᱚᱱᱟ ᱯᱟᱱᱛᱮ ᱛᱮ ᱯᱟᱹᱴᱷᱩᱣᱟᱹᱣᱟᱜ ᱦᱚᱲᱢᱚ ᱢᱚᱱᱮ ᱡᱤᱣᱤ ᱢᱚᱡᱽ ᱫᱚᱦᱚᱭ ᱞᱟᱹᱜᱤᱫ ᱦᱚᱸ ᱢᱟᱪᱮᱫ ᱫᱚ ᱛᱩᱱᱠᱷᱤ ᱛᱚᱞᱟᱥ ᱫᱚᱦᱚᱭ ᱦᱩᱭᱩᱜ ᱛᱟᱭᱟ᱾ ᱢᱟᱪᱮᱫ ᱫᱚ ᱮᱠᱮᱱ ᱥᱤᱠᱷᱱᱟᱹᱛ ᱜᱩᱨᱩ ᱫᱚᱭ ᱵᱟᱝ ᱠᱟᱱᱟ, ᱩᱱᱤ ᱫᱚ ᱢᱤᱫ ᱥᱮᱫ ᱛᱮ ᱜᱟᱹᱞᱤᱢ ᱦᱚᱸ ᱠᱟᱱ ᱜᱮᱭᱟᱭ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ, ᱡᱮ ᱢᱟᱪᱮᱫ ᱮᱠᱮᱱ ᱢᱤᱫᱴᱟᱝ ᱯᱟᱹᱴᱷᱩᱣᱟᱹ ᱴᱷᱮᱱ ᱢᱟᱪᱮᱫ ᱥᱩᱢᱩᱝ ᱜᱮ ᱵᱟᱝ, ᱩᱱᱤ ᱡᱮ ᱢᱤᱫ ᱜᱟᱹᱞᱤᱢ ᱞᱮᱠᱟᱛᱮ ᱦᱚᱸᱭ ᱠᱟᱹᱢᱤ ᱫᱟᱲᱮᱭᱟᱜᱼᱟ᱾ ᱱᱚᱣᱟ ᱫᱚ ᱟᱹᱰᱤ ᱱᱟᱯᱟᱭ ᱠᱟᱛᱷᱟᱢ ᱞᱟᱹᱭ ᱠᱮᱫᱟ᱾ ᱛᱚ ᱱᱤᱛᱚᱜ ᱨᱮᱱ ᱯᱟᱹᱴᱷᱩᱣᱟᱹ ᱜᱮ ᱦᱟᱯᱮᱱ ᱫᱤᱱ ᱨᱮᱱ ᱞᱟᱹᱣᱲᱤᱭᱟᱹ, ᱱᱚᱣᱟ ᱞᱟᱹᱜᱤᱫ ᱢᱟᱪᱮᱫ ᱠᱚ ᱪᱮᱫ ᱞᱮᱠᱟᱱ ᱟᱸᱜᱤᱵᱷᱟᱨ ᱠᱚ ᱦᱩᱭᱩᱜ ᱛᱟᱠᱚᱣᱟ? ᱱᱤᱛ ᱨᱮᱱ ᱯᱟᱹᱴᱷᱩᱣᱟᱹ ᱜᱮ ᱦᱟᱯᱮᱱ ᱨᱮᱱ ᱞᱟᱹᱣᱲᱤᱭᱟᱹ᱾ ᱱᱚᱣᱟ ᱠᱟᱛᱷᱟ ᱢᱟ ᱟᱹᱰᱤ ᱥᱟᱹᱨᱤ ᱠᱟᱛᱷᱟ ᱠᱟᱱ ᱜᱮ᱾ ᱱᱩᱠᱩ ᱞᱟᱹᱣᱲᱤᱭᱟᱹ ᱵᱮᱱᱟᱣ ᱨᱮᱱ ᱠᱟᱹᱨᱤᱜᱚᱨ ᱫᱚ ᱢᱟᱪᱮᱫ ᱠᱚᱜᱮ᱾ ᱢᱮᱱᱢᱟ, ᱢᱟᱪᱮᱫ ᱠᱚ ᱱᱚᱝᱠᱟ ᱞᱮᱠᱟ ᱥᱤᱠᱷᱱᱟᱹᱛ ᱮᱢᱚᱜ ᱡᱟᱹᱨᱩᱲᱟ᱾ ᱮᱛᱚᱦᱚᱵ ᱨᱮᱜᱮ ᱩᱱᱠᱩ ᱡᱚᱠᱷᱚᱱ ᱥᱠᱩᱞ ᱨᱮᱠᱚ ᱦᱤᱡᱩᱜ ᱠᱟᱱᱟ, ᱡᱮ ᱡᱟᱨ ᱟᱯᱟᱱ ᱟᱹᱯᱤᱱ ᱪᱟᱱᱟᱪ ᱨᱮ, ᱩᱱᱠᱩ ᱜᱤᱫᱽᱨᱟᱹ ᱫᱚ ᱢᱩᱫᱽᱨᱮ ᱡᱟᱦᱟᱸᱭ ᱠᱚᱣᱟᱜ ᱱᱮᱛᱟᱜ ᱨᱮᱱᱟᱜ ᱥᱮ ᱟᱹᱭᱩᱨ ᱠᱚ ᱨᱮᱱᱟᱜ ᱫᱟᱲᱮ ᱢᱮᱱᱟᱜ ᱛᱟᱭᱟ, ᱚᱱᱠᱟᱱ ᱜᱤᱫᱽᱨᱟᱹᱭ ᱵᱟᱪᱷᱟᱣ ᱠᱚᱣᱟ ᱢᱟᱪᱮᱫ ᱫᱚ᱾ ᱟᱨ ᱩᱱᱠᱩ ᱫᱚ ᱟᱠᱚ ᱠᱞᱟᱥ ᱨᱮᱱ ᱢᱚᱱᱤᱴᱚᱨᱮ ᱵᱮᱱᱟᱣᱮᱭᱟ᱾ ᱢᱚᱱᱤᱴᱚᱨᱮ ᱵᱮᱱᱟᱣ ᱞᱮᱠᱷᱟᱱ ᱩᱱᱤ ᱟᱨ ᱡᱮ ᱩᱱᱠᱩᱭ ᱠᱚᱱᱴᱨᱳᱞ ᱫᱟᱲᱮᱭᱟᱠᱚ ᱠᱟᱱᱟ, ᱩᱱᱠᱩ ᱦᱮᱯᱟᱡᱚᱛ ᱨᱮ ᱫᱚᱦᱚ ᱫᱟᱲᱮᱭᱟᱠᱚ ᱠᱟᱱᱟᱭ᱾ ᱢᱮᱱᱢᱟ ᱰᱤᱥᱤᱯᱞᱤᱱ, ᱟᱡ ᱦᱚᱸᱭ ᱰᱤᱥᱤᱯᱞᱤᱱᱚᱜᱼᱟ ᱟᱨ ᱟᱡ ᱨᱮᱱ ᱜᱟᱛᱮ ᱯᱟᱹᱴᱷᱩᱣᱟᱹ ᱠᱚᱦᱚᱸᱭ ᱰᱤᱥᱤᱯᱞᱤᱱ ᱦᱚᱨ ᱨᱮ ᱥᱮᱬᱟ ᱟᱠᱚᱣᱟ᱾ ᱚᱱᱠᱟ ᱠᱟᱛᱮᱫ ᱜᱮ ᱰᱤᱥᱤᱯᱞᱤᱱ ᱡᱩᱫᱤ ᱡᱚᱛᱚ ᱦᱚᱲ ᱵᱷᱟᱜᱮ ᱠᱚᱡ ᱠᱚ ᱥᱮᱬᱟᱭᱟ ᱟᱨ ᱚᱞᱚᱜ ᱨᱮᱦᱚᱸ ᱩᱱᱠᱩ ᱵᱷᱟᱜᱮ ᱠᱚᱡ ᱢᱚᱱᱮ ᱠᱚ ᱜᱟᱹᱰᱭᱟᱹᱣ ᱛᱟᱠᱚᱣᱟ, ᱚᱱᱟ ᱨᱮᱱᱟᱜ ᱦᱚᱨ ᱰᱟᱦᱟᱨ ᱫᱚ ᱢᱟᱪᱮᱫ ᱜᱮ ᱞᱟᱹᱭ ᱟᱠᱚᱣᱟᱭ, ᱞᱟᱹᱭ ᱯᱩᱥᱴᱟᱹᱣ ᱟᱠᱚᱣᱟᱭ᱾ ᱱᱮᱛᱟᱨ ᱫᱚ ᱟᱨᱦᱚᱸ ᱠᱚ ᱪᱤᱠᱟᱹ ᱠᱟᱫᱟ, ᱥᱠᱩᱞ ᱥᱠᱩᱞ ᱢᱚᱱᱛᱨᱤ ᱢᱟᱰᱮᱨ ᱠᱚ ᱵᱮᱱᱟᱣ ᱟᱠᱟᱫᱟ᱾ ᱟᱪᱪᱷᱟ, ᱚᱱᱟ ᱫᱚ ᱚᱠᱟ ᱞᱮᱠᱟ? ᱢᱚᱱᱛᱨᱤ ᱢᱟᱰᱮᱨ ᱫᱚ ᱚᱱᱠᱟ ᱞᱮᱠᱟ ᱡᱮ ᱠᱮᱱᱫᱨᱚ ᱨᱮᱱᱟᱜ ᱢᱚᱱᱛᱨᱤ ᱥᱚᱵᱷᱟ ᱡᱮᱞᱮᱠᱟ ᱫᱚᱯᱛᱚᱨ ᱠᱚ ᱦᱟᱹᱴᱤᱧ ᱠᱚ, ᱯᱨᱚᱫᱷᱟᱱ ᱢᱚᱱᱛᱨᱤ ᱛᱟᱦᱮᱱᱟᱭ ᱟᱨ ᱮᱴᱟᱜ ᱮᱴᱟᱜ ᱫᱚᱯᱛᱚᱨ ᱨᱮᱱ ᱢᱚᱱᱛᱨᱤ ᱠᱚᱠᱚ ᱛᱟᱦᱮᱱᱟ᱾ ᱚᱱᱠᱟᱜᱮ ᱥᱠᱩᱞ ᱨᱮᱦᱚᱸ ᱚᱱᱠᱟ ᱢᱚᱱᱛᱨᱤ ᱥᱚᱵᱷᱟ ᱵᱮᱱᱟᱜᱼᱟ᱾ ᱟᱨ ᱩᱱᱠᱩ ᱜᱤᱫᱽᱨᱟᱹ ᱜᱮ ᱮᱸᱰᱮᱠᱷᱟᱱ ᱪᱤᱠᱟᱹᱭ ᱫᱟᱠᱚ, ᱩᱱᱠᱩ ᱟᱠᱚᱨᱮᱱ ᱯᱟᱹᱴᱷᱩᱣᱟᱹ ᱠᱚ ᱟᱠᱚ ᱟᱠᱚ ᱛᱮᱜᱮ ᱟᱠᱚ ᱠᱚ ᱠᱚᱱᱴᱨᱳᱞᱚᱜ ᱠᱟᱱᱟ, ᱰᱤᱥᱤᱯᱞᱤᱱᱚᱜ ᱠᱟᱱᱟ ᱠᱚ᱾ ᱟᱪᱪᱷᱟ᱾ ᱟᱨ ᱱᱚᱜᱼᱚᱭ ᱡᱮ ᱚᱠᱟ ᱞᱮᱠᱟ ᱢᱚᱱᱛᱨᱤ ᱥᱚᱵᱷᱟ ᱪᱟᱞᱟᱣ ᱦᱩᱭᱩᱜᱼᱟ, ᱚᱱᱟ ᱨᱮᱱᱟᱜ ᱥᱤᱠᱷᱱᱟᱹᱛ ᱠᱚ ᱧᱟᱢ ᱮᱫᱟ᱾ ᱱᱮᱛᱟᱨ ᱫᱚ ᱢᱚᱠ ᱯᱟᱨᱞᱟᱢᱮᱱᱴ ᱨᱮᱱᱟᱜ ᱵᱮᱵᱚᱥᱛᱷᱟ ᱦᱚᱸ ᱦᱩᱭ ᱠᱟᱱᱟ ᱥᱠᱩᱞ ᱨᱮ᱾ ᱟᱪᱪᱷᱟ᱾ ᱢᱚᱠ ᱯᱟᱨᱞᱟᱢᱮᱱᱴ ᱢᱟᱱᱮ ᱯᱟᱨᱞᱟᱢᱮᱱᱴ ᱨᱮ ᱚᱠᱟ ᱞᱮᱠᱟ ᱚᱠᱚᱭ ᱮᱢᱯᱤ ᱥᱮ ᱮᱢᱮᱞᱮ ᱟᱭᱟᱜ ᱫᱟᱨᱣᱟᱫ ᱞᱟᱹᱜᱤᱫ ᱞᱟᱸᱜᱟ ᱨᱮᱸᱜᱮᱡ ᱮ ᱞᱟᱹᱭᱟ, ᱚᱠᱟ ᱞᱮᱠᱟ ᱠᱟᱛᱮᱫ ᱮ ᱠᱟᱹᱢᱤ ᱤᱫᱤᱭᱟᱭ, ᱚᱨᱛᱷᱟᱛ ᱡᱚᱱᱚᱜᱚᱱ ᱢᱟᱹᱱᱢᱤ ᱠᱚ ᱥᱮᱵᱟ ᱨᱮᱭᱟᱜ ᱦᱚᱨ ᱰᱟᱦᱟᱨ ᱩᱱᱤ ᱥᱮᱸᱫᱽᱨᱟ ᱧᱟᱢᱟᱭ᱾ ᱦᱚᱸᱜᱼᱚᱭ ᱡᱮ ᱦᱚᱸᱜᱼᱚ ᱱᱟ ᱠᱚ ᱢᱚᱱᱛᱨᱤ ᱢᱟᱰᱮᱨ ᱟᱨ ᱢᱚᱠ ᱯᱟᱨᱞᱟᱢᱮᱱᱴ ᱟᱨ ᱢᱚᱱᱤᱴᱟᱨᱤᱝ, ᱦᱚᱸᱜᱼᱚ ᱱᱟ ᱠᱚ ᱥᱤᱥᱴᱮᱢ ᱞᱮᱠᱟ ᱛᱮᱜᱮ ᱩᱱᱤ ᱫᱚ ᱟᱫᱚᱭ ᱥᱮᱬᱟ ᱫᱟᱲᱮᱭᱟᱜ ᱠᱟᱱᱟ ᱡᱮ ᱦᱟᱯᱮᱱ ᱫᱤᱱ ᱨᱮ ᱟᱡ ᱦᱚᱸ ᱱᱮᱛᱟᱜ ᱨᱮᱱᱟᱜ ᱢᱤᱫᱴᱟᱝ ᱨᱟᱹᱥᱠᱟᱹ ᱫᱚ ᱥᱟᱲᱮᱨᱟᱭ ᱠᱟᱱᱟ᱾ ᱥᱠᱩᱞ ᱠᱚᱨᱮ ᱦᱚᱸ ᱱᱮᱛᱟᱨ ᱱᱚᱝᱠᱟᱱᱟᱜ ᱠᱟᱹᱢᱤ ᱦᱚᱨᱟ ᱪᱟᱞᱟᱜ ᱠᱟᱱᱟ, ᱡᱮᱴᱟ ᱦᱟᱯᱮᱱ ᱫᱤᱱ ᱨᱮ ᱩᱱᱤ ᱯᱟᱹᱴᱷᱩᱣᱟᱹ ᱜᱮ ᱞᱤᱰᱟᱨ ᱮ ᱵᱮᱱᱟᱣ ᱫᱟᱲᱮᱭᱟᱜ ᱢᱟ, ᱢᱤᱫᱴᱟᱝ ᱞᱤᱰᱟᱨ ᱮ ᱛᱮᱭᱟᱨ ᱫᱟᱲᱮᱭᱟᱜ ᱢᱟ᱾ ᱚᱱᱠᱟ ᱠᱟᱛᱮ ᱥᱚᱢᱟᱡᱽ ᱫᱤᱥᱚᱢᱮ ᱥᱮᱵᱟ ᱫᱟᱲᱮᱭᱟᱜ ᱢᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱢᱟᱱᱰᱤ ᱜᱚᱢᱠᱮ, ᱵᱤᱱᱤᱰ ᱨᱮ ᱯᱟᱥ ᱤᱫᱤ ᱟᱨ ᱡᱚᱛᱷᱟᱛ ᱢᱟᱹᱱᱢᱤ ᱛᱮᱭᱟᱨ ᱞᱮᱠᱟᱱᱟᱜ ᱥᱮᱪᱮᱫ, ᱚᱠᱟᱴᱟᱜ ᱡᱟᱹᱥᱛᱤ ᱜᱚᱱᱚᱝ ᱟᱱᱟᱜ ᱠᱟᱱᱟ? ᱥᱮᱪᱮᱫ ᱨᱮᱭᱟᱜ ᱢᱩᱬᱩᱫ ᱡᱚᱥ ᱜᱮ ᱦᱩᱭᱩᱜ ᱠᱟᱱᱟ ᱢᱟᱹᱱᱢᱤ ᱵᱮᱱᱟᱣ᱾ ᱥᱮᱪᱮᱫ ᱛᱟᱞᱟᱛᱮ ᱢᱟᱹᱱᱢᱤ ᱵᱮᱱᱟᱣ ᱦᱩᱫᱤᱥ ᱠᱟᱛᱮ ᱜᱮ ᱥᱟᱢᱤ ᱵᱤᱵᱮᱠᱟᱱᱚᱱᱫᱚ ᱢᱮᱱ ᱦᱚᱴᱚ ᱟᱠᱟᱫᱟᱭ ᱡᱮ, "Education is the manifestation of perfection already in man." ᱢᱮᱱᱢᱟ, ᱛᱟᱢᱟᱢ ᱥᱮᱪᱮᱫ ᱜᱟᱹᱠᱷᱩᱲᱤᱭᱟᱹ ᱠᱚᱣᱟᱜ ᱦᱩᱫᱤᱥ ᱜᱮ ᱦᱩᱭᱩᱜ ᱠᱟᱱᱟ ᱢᱚᱡᱽ ᱢᱟᱹᱱᱢᱤ ᱵᱮᱱᱟᱣ᱾ ᱚᱱᱟ ᱫᱚ ᱥᱮᱪᱮᱫ ᱛᱟᱞᱟᱨᱮ, ᱚᱱᱠᱟᱱ ᱥᱮᱪᱮᱫ ᱜᱮ ᱦᱩᱭ ᱡᱟᱹᱨᱩᱲ ᱠᱟᱱᱟ᱾ ᱯᱟᱥ ᱫᱚ ᱞᱟᱹᱠᱛᱤ ᱠᱟᱱ ᱜᱮᱭᱟ, ᱢᱮᱱᱠᱷᱟᱱ ᱚᱱᱟ ᱯᱟᱥ ᱛᱟᱞᱟ ᱛᱮᱜᱮ ᱩᱱᱤᱭᱟᱜ ᱥᱚᱢᱟᱡᱽ ᱥᱮᱵᱟ, ᱟᱡᱨᱮᱱ ᱯᱩᱲᱥᱤ ᱦᱚᱲ ᱠᱚ ᱥᱮᱵᱟ, ᱟᱨ ᱡᱤᱵᱽᱼᱡᱤᱭᱟᱹᱞᱤ ᱥᱮᱵᱟ, ᱫᱟᱨᱮ ᱱᱟᱹᱲᱤ ᱥᱮᱵᱟ, ᱱᱚᱣᱟ ᱠᱚᱨᱮᱱᱟᱜ ᱦᱩᱫᱤᱥᱮ ᱥᱮᱬᱟᱭᱟ᱾ ᱮᱸᱰᱮᱠᱷᱟᱱ ᱜᱮ ᱩᱱᱤ ᱢᱚᱫᱽᱫᱷᱮ ᱡᱟᱦᱟᱸ ᱢᱟᱱᱣᱟᱨᱤ ᱜᱩᱱ ᱠᱚ ᱢᱮᱱᱟᱜᱼᱟ, ᱚᱱᱟ ᱢᱟᱱᱣᱟᱨᱤ ᱜᱩᱱ ᱠᱚ ᱦᱟᱨᱟ ᱵᱩᱨᱩᱜ ᱛᱟᱭᱟ᱾ ᱱᱚᱣᱟ ᱨᱮᱱᱟᱜ ᱦᱩᱫᱤᱥ ᱦᱚᱸ ᱢᱟᱪᱮᱫ ᱯᱟᱹᱴᱷᱩᱣᱟᱹ ᱠᱚᱭ ᱪᱟᱞ ᱟᱠᱚᱣᱟ᱾ ᱱᱤᱛᱚᱜ ᱞᱮᱠᱟᱱ ᱚᱠᱛᱚ ᱨᱮ ᱯᱟᱹᱴᱷᱩᱣᱟᱹ ᱴᱷᱮᱱ ᱟᱢᱟᱜ ᱥᱟᱸᱫᱮᱥ ᱫᱚ ᱪᱮᱫ? ᱱᱤᱛᱚᱜ ᱫᱚ ᱥᱟᱱᱟᱢ ᱯᱟᱦᱴᱟ ᱨᱮᱜᱮ ᱦᱟᱯᱨᱟᱣ ᱨᱮᱱᱟᱜ ᱪᱟᱦᱟᱞ ᱧᱮᱞᱚᱜ ᱠᱟᱱᱟ᱾ ᱱᱚᱣᱟ ᱦᱟᱯᱨᱟᱣ ᱨᱮ ᱛᱤᱸᱜᱩ ᱴᱟᱦᱨᱟᱣ ᱞᱟᱹᱜᱤᱫ ᱫᱚ ᱮᱛᱚᱦᱚᱵ ᱠᱷᱚᱱ ᱜᱮ, ᱢᱮᱱᱢᱟ ᱮᱛᱚᱦᱚᱵ ᱪᱟᱱᱟᱪ ᱠᱷᱚᱱ ᱜᱮ ᱢᱤᱢᱤᱫᱴᱟᱝ ᱯᱟᱹᱴᱷᱩᱣᱟᱹ ᱫᱚ ᱚᱱᱠᱟ ᱜᱮ ᱛᱮᱭᱟᱨᱚᱜ ᱡᱟᱹᱨᱩᱲ ᱠᱟᱱᱟ᱾ ᱚᱱᱟᱛᱮ ᱯᱟᱹᱴᱷᱩᱣᱟᱹ ᱴᱷᱮᱱ ᱤᱧᱟᱹᱜ ᱦᱩᱫᱤᱥ ᱫᱚ ᱡᱮ ᱨᱩᱴᱤᱱ ᱣᱟᱭᱤᱡᱽ ᱫᱤᱱᱟᱹᱢ ᱫᱤᱱ ᱨᱮᱭᱟᱜ ᱯᱟᱲᱦᱟᱣ, ᱫᱤᱱᱟᱹᱢ ᱫᱤᱱ ᱨᱮᱭᱟᱜ ᱠᱟᱹᱢᱤ ᱡᱚᱛᱷᱟᱛ ᱞᱮᱠᱟ ᱡᱩᱫᱤ ᱠᱚᱨᱟᱣ ᱤᱫᱤᱭᱟᱭ, ᱩᱱᱤ ᱯᱩᱨᱟᱹᱣ ᱤᱫᱤᱭᱟᱭ, ᱮᱸᱰᱮᱠᱷᱟᱱ ᱩᱱᱤ ᱫᱚ ᱡᱟᱦᱟᱸ ᱞᱮᱠᱟᱱ ᱦᱟᱯᱨᱟᱣ ᱨᱮᱜᱮ ᱩᱱᱤ ᱫᱚᱭ ᱛᱤᱸᱜᱩ ᱴᱟᱦᱨᱟᱣ ᱫᱟᱲᱮᱭᱟᱜᱼᱟ᱾ ᱟᱨ ᱟᱭᱟᱜ ᱡᱟᱦᱟᱸ ᱡᱚᱥ, ᱢᱮᱱᱢᱟ ᱢᱟᱹᱱᱢᱤ ᱞᱮᱠᱟ ᱥᱮ ᱫᱤᱥᱚᱢ ᱨᱮᱱ ᱟᱨ ᱢᱚᱬᱮ ᱦᱚᱲ ᱞᱮᱠᱟ ᱦᱚᱲᱚᱜ ᱞᱟᱹᱜᱤᱫ ᱦᱚᱨ ᱰᱟᱦᱟᱨ ᱫᱚᱭ ᱛᱮᱭᱟᱨ ᱧᱟᱢᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱱᱚᱜᱼᱚᱭ ᱯᱟᱹᱴᱷᱩᱣᱟᱹ ᱟᱨ ᱢᱟᱪᱮᱫ ᱠᱚ ᱢᱩᱫᱽᱨᱮ ᱡᱟᱦᱟᱸ ᱢᱤᱫᱴᱟᱝ ᱥᱟᱹᱜᱟᱹᱭ, ᱱᱚᱣᱟ ᱵᱟᱵᱚᱛ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫᱟ᱾ ᱛᱮᱦᱮᱧᱟᱜ ᱜᱟᱞᱢᱟᱨᱟᱣ ᱫᱚ ᱮᱸᱰᱮᱠᱷᱟᱱ ᱱᱚᱰᱮ ᱜᱮ ᱢᱩᱪᱟᱹᱫ ᱦᱩᱭᱩᱜᱼᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱤᱧ ᱯᱟᱦᱴᱟ ᱠᱷᱚᱱ ᱦᱚᱸ ᱡᱚᱦᱟᱨ᱾ ᱯᱟᱹᱴᱷᱩᱣᱟᱹ ᱟᱨ ᱢᱟᱪᱮᱫ ᱢᱩᱫᱽᱨᱮ ᱚᱠᱟ ᱞᱮᱠᱟᱱ ᱥᱟᱹᱜᱟᱹᱭ ᱞᱮᱠ ᱠᱟᱱᱟ, ᱱᱚᱣᱟ ᱥᱟᱛᱟᱢ ᱵᱟᱵᱚᱛ ᱥᱟᱫᱷᱚᱱ ᱠᱩᱢᱟᱨ ᱢᱟᱱᱰᱤ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱥᱤᱛᱟᱨᱟᱢ ᱵᱟᱥᱠᱮ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱟᱹᱦᱱᱤ ᱥᱮᱨᱮᱧ᱾ ᱥᱮᱨᱮᱧ ᱮᱫᱟ ᱠᱚ ᱥᱩᱵᱷᱟᱥ ᱪᱚᱱᱫᱨᱚ ᱢᱟᱱᱰᱤ ᱟᱨ ᱥᱟᱶᱛᱮᱱ ᱠᱚ᱾ ᱠᱟᱹᱦᱱᱤ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱥᱩᱵᱷᱟᱥ ᱪᱚᱱᱫᱨᱚ ᱢᱟᱱᱰᱤ ᱟᱨ ᱥᱟᱶᱛᱮᱱ ᱠᱚ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾